ᱥᱟᱱᱟᱢ ᱠᱚ ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱵᱟᱡᱟᱜ ᱠᱟᱱᱟ 10:30 ᱞᱮᱠᱟ, 10:30 ᱥᱮᱫ ᱠᱷᱚᱱᱟᱜ ᱜᱮ ᱵᱞᱚᱜ ᱤᱧ ᱥᱴᱟᱨᱴ ᱠᱟᱜ ᱛᱟᱵᱚᱱᱟ᱾ ᱥᱮᱛᱟᱜ ᱨᱮ ᱢᱮᱨᱚᱢᱤᱧ ᱪᱟᱹᱲᱭᱟᱹᱣ ᱦᱚᱴᱚ ᱞᱮᱫ ᱠᱚᱣᱟ ᱱᱚᱣᱟ ᱫᱷᱟᱨᱮ, ᱟᱨ ᱱᱩᱠᱩ ᱜᱮ ᱧᱮᱞᱤᱧ ᱦᱮᱡ ᱟᱠᱟᱱᱟ, ᱪᱮᱫᱟᱜ ᱥᱮ ᱥᱮᱛᱟᱣᱟᱜ ᱜᱮᱝ ᱠᱷᱚᱱᱟᱜ ᱱᱩᱠᱩ ᱫᱚ ᱟᱹᱰᱤ ᱥᱟᱵᱫᱷᱟᱱᱚᱛᱚ ᱫᱚᱦᱚ ᱠᱟᱠᱚ ᱦᱩᱭᱩᱜᱼᱟ᱾ ᱚᱱᱟ ᱠᱷᱟᱹᱛᱤᱨ ᱜᱮ ᱵᱟᱨ ᱵᱟᱨ ᱦᱮᱡ ᱦᱩᱭᱩᱜ ᱠᱟᱱᱟ᱾ ᱱᱚᱣᱟ ᱠᱚᱨᱮ ᱫᱚ ᱪᱤᱠᱟᱹ ᱠᱟᱱᱟ, ᱠᱤᱪᱷᱩ ᱫᱚᱞ ᱥᱮᱛᱟ ᱢᱮᱱᱟᱜ ᱠᱚᱣᱟ, ᱮᱢᱚᱱ ᱠᱚ ᱫᱚᱞ ᱟᱠᱟᱱᱟ ᱥᱮ ᱢᱚᱬᱮ ᱛᱩᱨᱩᱭ ᱜᱚᱴᱟᱝ ᱠᱟᱛᱮ ᱠᱚ ᱫᱚᱞ ᱟᱠᱟᱱᱟ᱾ ᱟᱨ ᱱᱚᱣᱟ ᱞᱟᱴᱟ ᱠᱚᱨᱮ ᱫᱚ ᱦᱟᱸᱜ ᱩᱱᱠᱩ ᱠᱚᱜᱮ ᱠᱚ ᱰᱮᱨᱟ ᱵᱟᱲᱟᱭᱟᱠᱚ᱾ ᱟᱨ ᱛᱩᱭᱩ ᱢᱮᱱᱟᱜ ᱠᱚ ᱨᱮᱦᱚᱸ ᱛᱩᱭᱩ ᱫᱚ ᱵᱚᱛᱚᱨ ᱵᱟᱝ ᱠᱟᱱᱟ, ᱠᱤᱱᱛᱩ ᱥᱮᱛᱟ ᱡᱮᱠᱚ ᱜᱮᱝ ᱠᱟᱱᱟ ᱠᱚ, ᱩᱱᱠᱩ ᱜᱮ ᱵᱚᱛᱚᱨ ᱫᱚ᱾ ᱟᱨ ᱛᱮᱦᱮᱧᱟᱜ ᱚᱭᱮᱫᱟᱨ ᱠᱚᱫᱚ ᱟᱹᱰᱤ ᱱᱟᱯᱟᱭ ᱴᱷᱤᱠ ᱜᱮ ᱫᱚᱦᱚ ᱟᱠᱟᱫ ᱛᱟᱵᱚᱱᱟᱭ ᱱᱤᱛᱚᱜ ᱫᱷᱟᱹᱵᱤᱡ ᱛᱮᱫᱚ, ᱟᱹᱰᱤ ᱯᱚᱨᱤᱥᱠᱟᱨ ᱦᱟᱛᱟᱲ ᱟᱠᱟᱫᱟᱭ᱾ ᱦᱚᱸᱜᱼᱚᱭ ᱥᱤᱛᱩᱝ ᱦᱤᱡᱩᱜ ᱠᱟᱱᱟ, ᱢᱚᱴᱟᱢᱩᱴᱤ ᱨᱤᱢᱤᱞ ᱠᱚ ᱢᱮᱱᱟᱜ ᱨᱮᱦᱚᱸ ᱢᱤᱫ ᱵᱟᱨ ᱨᱟᱦᱞᱟ ᱦᱟᱱᱛᱮ ᱱᱟᱛᱮ ᱯᱟᱨᱚᱢ ᱵᱟᱲᱟᱜ ᱠᱟᱱᱟ᱾ ᱛᱚ ᱫᱟᱜ ᱞᱮᱠᱟᱱᱟᱜ ᱚᱭᱮᱫᱟᱨ ᱫᱚ ᱦᱟᱸᱜ ᱱᱤᱛ ᱫᱷᱟᱹᱵᱤᱡ ᱛᱮᱫᱚ ᱵᱟᱭ ᱧᱮᱞᱚᱜ ᱠᱟᱱᱟᱭ᱾ ᱟᱨ ᱟᱹᱰᱤ ᱯᱚᱨᱤᱥᱠᱟᱨ ᱧᱚᱜ ᱜᱮ ᱧᱮᱞᱚᱜ ᱠᱟᱱᱟ᱾ ᱟᱨ ᱫᱟᱜᱽ ᱜᱮᱪᱚᱭ ᱦᱟᱸᱜ ᱵᱮᱲᱟ ᱠᱟᱛᱮᱫ, ᱵᱮᱲᱟᱭ ᱟᱹᱪᱩᱨ ᱞᱮᱱᱠᱷᱟᱱ ᱱᱟᱥᱮ ᱱᱟᱥᱮ ᱫᱚ ᱦᱚᱭᱛᱳᱭ ᱫᱟᱜ ᱦᱮᱡ ᱫᱟᱲᱮᱭᱟᱜᱼᱟ᱾ ᱦᱚᱞᱟ ᱢᱟ ᱵᱟᱭ ᱫᱟᱜ ᱟᱠᱟᱫᱟ, ᱮᱴᱟᱜ ᱥᱟᱭᱤᱰ ᱫᱚ ᱠᱚᱴᱷᱤᱱ ᱥᱚᱠᱛᱚ ᱥᱟᱺᱦᱤᱡ ᱜᱮ ᱫᱟᱜ ᱟᱠᱟᱫᱟᱭ᱾ ᱟᱨ ᱛᱮᱦᱮᱧ ᱫᱚ ᱵᱤᱨ ᱵᱟᱹᱧ ᱪᱟᱞᱟᱣ ᱯᱟᱲᱟᱜ ᱢᱮᱱᱛᱮ ᱪᱤᱱᱛᱟᱹ ᱫᱷᱟᱨᱟᱧ ᱦᱟᱛᱟᱣ ᱞᱮᱫ ᱛᱟᱦᱮᱸᱫ᱾ ᱛᱚ ᱥᱮᱛᱟᱜ ᱯᱟᱹᱞᱤ ᱨᱮᱱᱟᱜ ᱮᱛᱚ ᱜᱚᱨᱚᱢ ᱛᱟᱦᱮᱸ ᱠᱟᱱᱟ ᱥᱮ, ᱟᱫᱚᱧ ᱢᱚᱱᱮᱭᱮᱫᱟ ᱦᱟᱯᱮ ᱛᱟᱦᱮᱸ ᱦᱚᱪᱚᱱᱤᱡ, ᱟᱨ ᱯᱚᱨᱮ ᱦᱟᱸᱜ ᱯᱟᱲᱟᱜ ᱦᱩᱭᱩᱜᱼᱟ, ᱚᱱᱟ ᱠᱚᱜᱮ ᱥᱟᱢᱴᱟᱣ ᱫᱚᱦᱚ ᱦᱩᱭ ᱠᱟᱱᱟ᱾ ᱪᱮᱫᱟᱜ ᱥᱮ ᱦᱟᱱᱮ ᱩᱱ ᱥᱚᱢᱚᱭ ᱫᱚ ᱦᱟᱸᱜ ᱠᱷᱟᱡ ᱠᱟᱹᱢᱤ ᱨᱮ ᱞᱟᱜᱟᱣ ᱞᱮᱱᱠᱷᱟᱱ ᱟᱫᱚ ᱚᱱᱟ ᱯᱟᱲᱟᱜ ᱠᱚᱨᱮᱱᱟᱜ, ᱢᱟᱱᱮ ᱪᱤᱨᱟᱹᱭ ᱠᱚᱨᱮᱱᱟᱜ ᱦᱚᱸ ᱥᱚᱢᱚᱭ ᱦᱚᱸ ᱵᱟᱝ ᱠᱩᱲᱟᱹᱣ ᱫᱟᱲᱮᱭᱟᱜᱼᱟ᱾ ᱟᱫᱚᱧ ᱢᱚᱱᱮ ᱞᱮᱫ ᱛᱟᱦᱮᱸᱫ ᱛᱮᱦᱮᱧᱟᱜ, ᱦᱚᱞᱟᱱᱟᱜ, ᱢᱟᱸᱫᱷᱮᱨᱟᱜ ᱠᱚ, ᱦᱚᱞᱟᱱᱟᱜ ᱟᱨ ᱞᱟᱦᱟᱛᱮ ᱡᱟᱦᱟᱸ ᱡᱚᱛᱚ ᱜᱩᱞᱟᱹ ᱟᱹᱜᱩ ᱦᱩᱭ ᱞᱮᱱ ᱛᱟᱦᱮᱸᱫ, ᱚᱱᱟ ᱠᱚᱫᱚ ᱡᱚᱛᱚ ᱪᱤᱨᱟᱹᱭ ᱠᱟᱛᱮ ᱫᱚᱦᱚ ᱠᱟᱜ ᱟᱹᱧ ᱢᱮᱱᱛᱮᱧ ᱢᱚᱱᱮ ᱞᱮᱫᱟ᱾ ᱛᱚ ᱥᱮᱛᱟᱜ ᱨᱮ ᱜᱷᱩᱢᱥᱟᱹᱱᱤ ᱠᱟᱨᱚᱱ ᱛᱮ ᱟᱫᱚ ᱪᱤᱨᱟᱹ ᱨᱮᱱᱟᱜ ᱢᱚᱱᱮ ᱦᱚᱸ ᱵᱟᱭ ᱦᱮᱡ ᱞᱮᱱ ᱛᱤᱧᱟᱹ᱾ ᱛᱚ ᱛᱟᱨᱟᱥᱤᱧ ᱥᱮᱫ ᱛᱮ ᱛᱩᱯᱩ ᱢᱟᱲᱟᱝ ᱨᱤᱧ ᱢᱚᱱᱮᱭᱮᱫᱟ ᱦᱟᱸᱜ ᱠᱤᱪᱷᱩ ᱠᱚᱛᱚ ᱜᱩᱞᱟᱹ ᱫᱚ ᱪᱤᱨᱟᱹᱭ ᱠᱚᱢ ᱠᱟᱜ ᱦᱩᱭᱩᱜᱼᱟ, ᱢᱤᱫ ᱫᱷᱟᱣ ᱛᱮ ᱟᱹᱰᱤ ᱜᱟᱱ ᱛᱟᱦᱮᱸ ᱞᱮᱱᱠᱷᱟᱱ ᱟᱫᱚ ᱟᱹᱰᱤ ᱜᱟᱱ ᱜᱮ ᱵᱚᱛᱚᱨ ᱜᱮ ᱧᱮᱞᱚᱜᱼᱟ᱾ ᱠᱚᱢ ᱠᱚᱢ ᱛᱤᱱᱟᱹᱜ ᱜᱟᱱ ᱟᱹᱜᱩᱜ ᱠᱟᱱᱟ, ᱩᱱᱟᱹᱜ ᱜᱟᱱ ᱜᱮ ᱡᱩᱫᱤ ᱪᱤᱨᱟᱹᱭ ᱫᱚᱦᱚ ᱠᱟᱜ ᱦᱩᱭᱩᱜᱼᱟ ᱥᱮ, ᱠᱟᱹᱴᱤᱡ ᱱᱟᱯᱟᱭᱚᱜᱼᱟ᱾ ᱟᱨ ᱢᱮᱨᱚᱢ ᱠᱚᱫᱚ ᱱᱚᱣᱟ ᱠᱚᱨᱮ ᱜᱮ ᱦᱟᱸᱜ ᱤᱧ ᱪᱟᱹᱲᱭᱟᱹᱣ ᱫᱚᱦᱚ ᱟᱠᱟᱫ ᱠᱚ ᱛᱟᱵᱚᱱᱟ᱾ ᱱᱩᱠᱩ ᱱᱚᱣᱟ ᱠᱚᱨᱮ ᱠᱚ ᱵᱩᱨᱩᱢ ᱟᱠᱟᱱᱟ ᱠᱚ, ᱦᱟᱹᱱᱤ ᱦᱟᱱᱟ ᱠᱚᱨᱮ ᱢᱤᱫᱴᱟᱝ ᱵᱩᱨᱩᱢ ᱟᱠᱟᱱᱟᱭ, ᱩᱱᱤ ᱚᱱᱟ ᱫᱷᱟᱨᱮ ᱟᱹᱛᱤᱧ ᱠᱟᱱᱟᱭ, ᱱᱩᱭ ᱱᱚᱣᱟ ᱫᱷᱟᱨᱮ ᱟᱹᱛᱤᱧ ᱠᱟᱱᱟᱭ᱾ ᱟᱨ ᱱᱤᱛᱚᱜ ᱫᱚ ᱤᱧ ᱟᱵᱚ ᱱᱚᱣᱟ ᱫᱷᱟᱨᱮᱧ ᱥᱩᱴᱮᱫ ᱛᱟᱵᱚᱱᱟ, ᱱᱚᱣᱟ ᱫᱚ ᱟᱞᱮ ᱚᱲᱟᱜ ᱠᱷᱚᱱᱟᱜ ᱵᱮᱠᱜᱨᱟᱣᱩᱱᱰ ᱯᱟᱦᱟ᱾ ᱥᱟᱦᱟᱱ ᱵᱷᱚᱡᱟ ᱵᱟᱭ ᱟᱹᱜᱩ ᱫᱟᱲᱮ ᱠᱟᱣᱫᱟᱭ, ᱦᱟᱱᱛᱮ ᱨᱮ ᱜᱤᱰᱤ ᱦᱚᱴᱚ ᱠᱟᱫᱟᱭ᱾ ᱟᱨ ᱥᱮᱛᱟᱜ ᱨᱮ ᱵᱤᱨ ᱮ ᱪᱟᱣ ᱞᱮᱱ ᱛᱟᱦᱮᱸᱫ, ᱤᱧ ᱫᱚ ᱛᱮᱦᱮᱧ ᱫᱚ ᱵᱟᱹᱧ ᱪᱟᱣ ᱠᱟᱱᱟ᱾ ᱟᱨ ᱚᱱᱛᱮ ᱨᱮ ᱚᱠᱟ ᱴᱷᱮᱱ ᱪᱚ ᱚᱲᱟᱜ ᱵᱟᱭ ᱛᱤᱭᱳᱜ ᱫᱟᱲᱮ ᱠᱟᱣᱫᱟ᱾ ᱛᱤᱱᱟᱹᱜ ᱥᱟᱺᱜᱤᱧ ᱨᱮ? ᱦᱮᱸ, ᱠᱳᱫ ᱵᱩᱴᱟᱹ ᱠᱷᱚᱱ ᱵᱟᱝ᱾ ᱠᱳᱫ ᱵᱩᱴᱟᱹ, ᱛᱟᱨ ᱢᱟᱱᱮ ᱚᱱᱟ ᱢᱟᱴᱷ ᱴᱷᱮᱱ᱾ ᱢᱟᱴᱷ ᱴᱷᱮᱱᱮ ᱜᱤᱰᱤ ᱠᱟᱫᱟ᱾ ᱮᱸᱰᱮ ᱴᱩᱠᱩᱱ ᱢᱟᱱᱮ 100 ᱢᱤᱴᱟᱨ ᱞᱮᱠᱟ ᱵᱟᱭ ᱟᱹᱜᱩ ᱫᱟᱲᱮ ᱠᱟᱣᱫᱟ, ᱵᱟᱝ? 100 ᱢᱤᱴᱟᱨ ᱞᱮᱠᱟ ᱜᱮ ᱦᱩᱭᱩᱜᱼᱟ᱾ ᱦᱮᱸ? 100 ᱢᱤᱴᱟᱨ ᱞᱮᱠᱟ ᱚᱲᱟᱜ ᱵᱟᱭ ᱛᱤᱭᱳᱜ ᱫᱟᱲᱮ ᱠᱟᱣᱫᱟ, ᱩᱱ ᱥᱟᱺᱜᱤᱧ ᱦᱚᱨᱮ ᱟᱹᱜᱩ ᱠᱮᱫᱟᱭ᱾ ᱫᱤᱯᱤᱞ ᱠᱟᱛᱮ ᱟᱹᱰᱤ ᱟᱛᱷᱟᱢᱟ? ᱟᱹᱰᱤ ᱟᱛᱷᱟᱢᱟ᱾ ᱞᱟᱹᱭᱫᱟᱭ ᱫᱮᱠᱷᱤ ᱵᱚᱱ ᱧᱮᱞ ᱛᱟᱭᱟᱵᱚᱱ ᱛᱤᱱᱟᱹᱜ ᱜᱟᱱᱮ ᱟᱹᱜᱩ ᱠᱟᱫᱟ᱾ ᱵᱟᱝᱢᱟ ᱤᱧ ᱠᱷᱚᱱᱟᱜ ᱫᱚ ᱵᱟᱹᱲᱛᱤ ᱟᱹᱜᱩᱭ ᱞᱟᱹᱜᱤᱫ ᱫᱤᱱᱟᱹᱢ ᱞᱟᱹᱭᱫᱟᱭ᱾ ᱚᱠᱟ ᱥᱮᱫ ᱯᱮ ᱪᱟᱞᱟᱣ ᱞᱮᱱᱟ? ᱦᱟᱱᱟ ᱵᱷᱤᱛᱤᱨ ᱥᱮᱫ? ᱢᱟᱱᱮ ᱢᱟᱜ ᱦᱚᱭ ᱞᱮ ᱢᱟᱜ ᱞᱮᱫ ᱛᱟᱠᱚ᱾ ᱦᱮᱸ᱾ ᱱᱚᱜᱼᱚᱭ ᱱᱚᱰᱮ ᱫᱚᱦᱚ ᱠᱟᱫᱟ, ᱦᱟᱱᱟ ᱵᱤᱨ ᱢᱟᱴᱷ ᱠᱚᱫᱚᱭ ᱯᱟᱨᱚᱢ ᱟᱹᱜᱩ ᱟᱠᱟᱫ ᱛᱮ, ᱯᱩᱨᱟᱹ ᱵᱤᱨ ᱠᱷᱚᱱᱟᱜ ᱫᱚᱭ ᱚᱰᱚᱠ ᱟᱹᱜᱩ ᱟᱠᱟᱫ ᱛᱮ, ᱱᱚᱜᱼᱚᱭ ᱱᱚᱰᱮ ᱫᱷᱟᱹᱵᱤᱡ ᱮ ᱟᱹᱜᱩ ᱟᱠᱟᱫ ᱛᱮ, ᱱᱚᱰᱮ ᱠᱷᱚᱱ ᱜᱮ ᱵᱟᱭ ᱤᱫᱤ ᱫᱟᱲᱮ ᱠᱟᱣᱫᱟ᱾ ᱟᱨ ᱱᱚᱜᱼᱚᱭ ᱛᱟᱭ ᱥᱟᱦᱟᱱ ᱵᱷᱚᱡᱟ ᱱᱚᱝᱠᱟ ᱠᱟᱛᱮ ᱜᱮᱢ ᱟᱹᱜᱩ ᱟᱠᱟᱫᱟ᱾ ᱦᱟᱱᱮ ᱦᱟᱱᱛᱮ ᱫᱚ ᱜᱤᱰᱤ ᱠᱟᱱᱟ, ᱚᱴᱟᱝ ᱠᱟᱱᱟ, ᱩᱱᱟᱹᱜ ᱡᱳᱨ ᱛᱮᱢ ᱜᱤᱰᱤ ᱠᱟᱫᱟ᱾ ᱦᱮᱸ, ᱟᱨᱦᱚᱸᱢ ᱛᱚᱞ ᱨᱩᱣᱟᱹᱲᱟ? ᱢᱟ ᱛᱚᱞ ᱨᱩᱣᱟᱹᱲ ᱢᱮ᱾ ᱟᱨ ᱛᱮᱦᱮᱧ ᱫᱚ ᱢᱚᱴᱟᱢᱩᱴᱤ ᱦᱚᱭ ᱮᱫᱟᱭ, ᱢᱟᱴᱷ ᱠᱚᱨᱮ ᱫᱚ ᱯᱩᱨᱟᱹᱴᱟ ᱜᱮ ᱯᱷᱟᱸᱠᱟ ᱜᱮᱭᱟ᱾ ᱱᱚᱜᱼᱚᱭ ᱧᱮᱞ ᱫᱟᱲᱮᱭᱟᱛᱟᱵᱚᱱ ᱠᱟᱱᱟ ᱯᱮ, ᱰᱟᱝᱨᱟ ᱢᱤᱦᱩ ᱢᱮᱨᱚᱢ ᱠᱚᱠᱚ ᱟᱹᱛᱤᱧ ᱠᱟᱱᱟ ᱠᱚ᱾ ᱟᱨ ᱫᱟᱜ ᱠᱚᱫᱚ ᱚᱱᱟ ᱥᱩᱨ ᱥᱩᱨ ᱛᱮᱜᱮ ᱢᱮᱱᱟᱜᱼᱟ, ᱢᱟᱱᱮ ᱫᱟᱜ ᱫᱚ ᱵᱟᱝ ᱞᱮᱠᱟ ᱜᱮ᱾ ᱟᱹᱰᱤ ᱢᱟᱱᱮ ᱡᱟᱦᱟᱸ ᱮᱠᱫᱚᱢ ᱜᱟᱵᱷᱟ ᱵᱟᱹᱫᱽ ᱠᱟᱱᱟ, ᱚᱱᱟ ᱠᱚᱨᱮ ᱜᱮ ᱫᱟᱜ ᱢᱮᱱᱟᱜᱼᱟ᱾ ᱱᱩᱭᱟᱜ ᱥᱟᱦᱟᱱ ᱵᱚᱡᱷᱟ ᱛᱚᱞ ᱥᱟᱢᱴᱟᱣ ᱞᱮᱜᱮ ᱞᱤᱧ᱾ ᱱᱚᱣᱟ ᱵᱟᱝ ᱥᱟᱢᱴᱟᱣ ᱞᱮᱠᱷᱟᱱ ᱫᱚ ᱤᱫᱤ ᱵᱟᱝ ᱜᱟᱱᱚᱜᱼᱟ, ᱠᱷᱩᱪᱨᱟᱹ ᱠᱷᱩᱪᱨᱟᱹ ᱜᱮᱭᱟ ᱥᱮ᱾ ᱱᱚᱜᱼᱚ ᱱᱚᱝᱠᱟᱱᱟᱜ ᱠᱟᱹᱴᱤᱡ ᱠᱟᱹᱴᱤᱡᱟᱜ ᱡᱟᱦᱟᱸ ᱠᱚ ᱜᱟᱹᱲᱤᱡ ᱞᱮᱫ ᱛᱟᱦᱮᱸᱫ, ᱚᱱᱟ ᱠᱚᱜᱮ ᱟᱹᱜᱩ ᱠᱟᱫᱟ᱾ ᱱᱚᱣᱟ ᱠᱚᱫᱚ ᱟᱹᱰᱤ ᱡᱚᱞᱚᱜᱼᱟ, ᱨᱮᱦᱮᱫ ᱠᱟᱱᱟ ᱛᱚ᱾ ᱦᱮᱸ, ᱦᱮᱸ, ᱱᱚᱰᱮ ᱛᱩᱯᱩᱱ ᱞᱟᱹᱜᱤᱫ ᱛᱚ᱾ ᱪᱚᱞᱚ᱾ ᱱᱚᱛᱮ ᱠᱷᱚᱱ ᱵᱷᱟᱜᱮ ᱜᱮ ᱧᱮᱞᱚᱜᱼᱟ᱾ ᱚᱸᱰᱮ ᱫᱚᱦᱚ ᱠᱟᱫᱟᱞᱮ᱾ ᱟᱨ ᱦᱟᱱᱛᱮ ᱨᱮᱦᱚᱸ ᱡᱮᱞᱟ᱾ ᱵᱟᱝ, ᱚᱸᱰᱮ ᱞᱮ ᱫᱚᱦᱚ ᱞᱮᱫᱟ᱾ ᱦᱮᱸ᱾ ᱟᱫᱚ ᱚᱱᱮ ᱯᱳᱞ ᱴᱷᱮᱱ ᱜᱮ ᱚᱸᱰᱮ᱾ ᱠᱟᱹᱴᱤᱡ ᱵᱚᱜᱚᱡ ᱮᱱᱟ᱾ ᱦᱮᱸ, ᱥᱟᱢᱴᱟᱣ ᱠᱮᱫ ᱠᱷᱟᱱ ᱟᱨ ᱡᱷᱟᱹᱞ᱾ ᱱᱚᱣᱟ ᱫᱚ ᱵᱷᱟᱜᱮ ᱧᱚᱜ ᱛᱚᱞ ᱦᱩᱭᱩᱜᱼᱟ, ᱛᱚᱞ ᱥᱟᱡᱟᱣ ᱜᱟᱱ ᱦᱩᱭᱩᱜᱼᱟ, ᱵᱟᱠᱷᱟᱱ ᱫᱚ ᱡᱷᱚᱛᱚ ᱜᱟᱛᱮ ᱠᱚᱠᱚ ᱵᱟᱹᱜᱤ ᱦᱚᱴᱚᱣᱟᱢᱟ ᱠᱚ᱾ ᱟᱢ ᱫᱚᱢ ᱛᱟᱦᱮᱱᱟ ᱱᱚᱰᱮ ᱫᱚ ᱥᱩᱨ ᱢᱮᱱᱛᱮ, ᱚᱱᱟ ᱵᱤᱨ ᱛᱟᱞᱟ ᱠᱷᱟᱱ ᱡᱚᱛᱚ ᱫᱟᱜ ᱛᱮᱛᱟᱝ ᱠᱟᱠᱚᱣᱟ ᱥᱮ᱾ ᱛᱚ ᱱᱤᱛᱚᱜ ᱫᱚ ᱚᱲᱟᱜ ᱛᱮᱞᱤᱧ ᱨᱩᱣᱟᱹᱲ ᱪᱟᱜ ᱠᱟᱱᱟ᱾ ᱦᱚᱸᱜᱼᱚᱭ ᱫᱤᱯᱤᱞ ᱟᱠᱟᱫ ᱛᱟᱵᱚᱱᱟᱭ᱾ ᱟᱨ ᱤᱧ ᱫᱚ ᱦᱚᱸᱜᱼᱚᱭ ᱵᱮᱜᱽ ᱜᱮ ᱤᱫᱤ ᱛᱚᱨᱟ ᱞᱮᱫ ᱛᱟᱦᱮᱸᱫ, ᱴᱟᱸᱜᱟ ᱠᱚ ᱢᱮᱱᱟᱜᱼᱟ, ᱠᱟᱹᱴᱟᱹᱨᱤ ᱠᱚ ᱢᱮᱱᱟᱜᱼᱟ, ᱫᱟᱜ ᱵᱳᱛᱚᱞ ᱠᱚ ᱢᱮᱱᱟᱜᱼᱟ᱾ ᱟᱨ ᱩᱱᱤ ᱫᱤᱯᱤᱞ ᱟᱠᱟᱫᱟᱭ, ᱦᱟᱢᱟᱞ ᱜᱮᱭᱟ? ᱦᱟᱢᱟᱞ ᱜᱮ᱾ ᱦᱟᱢᱟᱞ ᱜᱮ ᱵᱟᱠᱷᱟᱱ ᱞᱟᱹᱭ ᱫᱟ᱾ ᱠᱚᱢ ᱧᱚᱜ ᱜᱮ ᱧᱮᱞᱚᱜ ᱠᱟᱱᱟ, ᱛᱚᱵᱮ ᱦᱟᱢᱟᱞ ᱜᱮᱭᱟ, ᱦᱮᱸ ᱥᱮ? ᱟᱞᱮ ᱫᱚ ᱦᱟᱢ ᱫᱤᱯᱤᱞ ᱨᱮᱥᱮ ᱢᱤᱫ᱾ ᱦᱮᱸ? ᱫᱤᱯᱤᱞᱚᱜ ᱟᱢ᱾ ᱤᱧ ᱫᱚ ᱯᱨᱮᱠᱴᱤᱥ ᱵᱟᱹᱱᱩᱜ ᱤᱧᱟ ᱥᱮ, ᱥᱟᱭᱠᱮᱞ ᱛᱮᱠᱷᱟᱱ ᱫᱚ ᱛᱟᱦᱚᱞᱮ ᱴᱷᱤᱠ ᱜᱮᱭᱟ᱾